ᱛᱚ ᱱᱤᱥᱩᱱ ᱟᱨ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱯᱮ ᱛᱟᱵᱚᱱ, ᱤᱧ ᱜᱮ ᱱᱚᱱᱫᱚ ᱢᱟᱱᱰᱤ᱾ ᱟᱨ ᱱᱤᱛᱚᱜ ᱫᱚ ᱢᱤᱱᱟᱹᱧᱟ ᱦᱟᱸᱜ ᱚᱲᱟᱜ ᱥᱮᱫ ᱨᱮ, ᱟᱹᱛᱩ ᱨᱮᱜᱮ᱾ ᱟᱨ ᱱᱤᱛᱚᱜ ᱪᱟᱞᱟᱜ ᱠᱟᱱᱟ, ᱯᱷᱩᱴᱵᱚᱞ ᱠᱷᱮᱞ ᱞᱮ ᱪᱟᱞᱟᱜ ᱠᱟᱱᱟ ᱦᱟᱸᱜ, ᱟᱞᱮ ᱫᱚ ᱰᱟᱦᱟᱨ ᱢᱳᱲ ᱞᱮ ᱪᱟᱞᱟᱜ ᱠᱟᱱᱟ᱾ ᱚᱱᱟ ᱫᱚ ᱯᱟᱲᱟᱜ ᱠᱟᱱᱟ ᱫᱟᱢᱯᱟᱲᱟ ᱮᱨᱤᱭᱟ ᱨᱮ ᱛᱟᱵᱚᱱ ᱦᱟᱸᱜ᱾ ᱟᱨ ᱫᱟᱢᱯᱟᱲᱟ ᱫᱚ ᱟᱞᱮ ᱴᱷᱮᱱ ᱠᱷᱚᱱ ᱢᱚᱴᱟᱢᱩᱴᱤ 50-60 ᱠᱤᱞᱳᱢᱤᱴᱟᱨ ᱜᱮ ᱦᱩᱭᱩᱜᱼᱟ᱾ ᱛᱚ ᱚᱸᱰᱮ ᱱᱟᱦᱟᱜ ᱞᱮ ᱪᱟᱞᱟᱜ ᱠᱟᱱ ᱛᱟᱵᱚᱱᱟ᱾ ᱟᱨ ᱡᱟᱹᱥᱛᱤ ᱢᱟ ᱯᱮ ᱦᱚᱲ ᱞᱮ ᱪᱟᱞᱟᱜ ᱠᱟᱱᱟ, ᱱᱚᱛᱮ ᱠᱷᱚᱱ ᱢᱟᱱᱮ ᱛᱩᱨᱩᱭ ᱦᱚᱲ ᱞᱮ ᱪᱟᱞᱟᱜ ᱠᱟᱱᱟ᱾ ᱟᱨ ᱚᱱᱛᱮ ᱠᱷᱚᱱᱟᱜ ᱠᱤᱪᱷᱩ ᱜᱟᱱ ᱦᱚᱲ ᱠᱚ ᱪᱟᱞᱟᱜ ᱠᱟᱱᱟ᱾ ᱟᱨ ᱚᱸᱰᱮ ᱱᱟᱦᱟᱜ ᱥᱟᱭᱤᱰ ᱫᱚ ᱱᱚᱴᱤ ᱠᱟᱛᱮ ᱢᱮᱱᱟᱜᱼᱟ ᱯᱞᱮᱭᱟᱨ ᱠᱚ᱾ ᱮᱱᱦᱚᱸ ᱪᱟᱞᱟᱜ ᱠᱟᱱᱟᱞᱮ ᱟᱹᱰᱤᱜᱟᱱ ᱠᱚᱲᱟ ᱠᱚ ᱱᱟᱦᱟᱜ᱾ ᱛᱚ ᱴᱷᱤᱠ ᱜᱮᱭᱟ, ᱟᱨ ᱧᱮᱞ ᱯᱮ ᱛᱟᱵᱚᱱ᱾ ᱟᱨ ᱱᱚᱜᱼᱚᱭ ᱛᱟᱵᱚᱱᱟ ᱜᱚᱰᱟ, ᱚᱱᱟ ᱥᱩᱨ ᱨᱮ ᱢᱮᱱᱟᱜᱼᱟ᱾ ᱟᱨ ᱥᱮᱴᱮᱨ ᱦᱩᱭᱮᱱ ᱛᱟᱵᱚᱱᱟ ᱜᱚᱰᱟ ᱫᱚ, ᱟᱨ ᱥᱮᱴᱮᱨ ᱠᱟᱛᱮ ᱱᱟᱦᱟᱜ ᱞᱮ ᱫᱩᱲᱩᱵ ᱵᱟᱲᱟ ᱧᱚᱜ ᱠᱟᱱᱟ ᱠᱚᱲᱟ ᱠᱚ᱾ ᱟᱨ ᱨᱚᱲ ᱛᱟᱢᱟ ᱟᱸᱡᱚᱢᱚᱜ ᱠᱟᱱᱟ ᱟᱹᱰᱤ ᱡᱳᱨ᱾ ᱱᱩᱠᱤᱱ ᱜᱮ ᱫᱩᱲᱩᱵ ᱠᱟᱱ ᱛᱟᱞᱮᱭᱟ ᱟᱨ ᱞᱮ ᱦᱮᱡ ᱠᱟᱱᱟ᱾ ᱥᱩᱥᱢᱤᱛᱟ ᱮᱱᱰ ᱦᱮᱸ ᱥᱮ᱾ ᱟᱨ ᱥᱩᱨ ᱨᱮ ᱠᱚᱲᱟ ᱠᱚ ᱢᱮᱱᱟᱜ ᱠᱚᱣᱟ᱾ ᱦᱟᱱᱛᱮ᱾ ᱳᱭᱮᱥᱴ ᱵᱮᱝᱜᱚᱞ ᱠᱤ ᱴᱤᱢ ᱱᱟᱢᱵᱟᱨ ᱠᱟ ᱦᱟᱭ FC Jadavpur versus ᱛᱤᱱᱟᱹᱜ ᱱᱚᱢᱵᱚᱨ ᱠᱷᱮᱞ ᱪᱟᱞᱟᱜ ᱠᱟᱱᱟ? RCS ᱠᱟᱴᱟᱥᱚᱞᱟ FC West Bengal ᱠᱤ ᱴᱤᱢ᱾ ᱱᱚᱣᱟ ᱡᱟᱦᱟᱸ ᱠᱷᱮᱞ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱟᱞᱮᱭᱟᱜ ᱠᱷᱮᱞ ᱠᱟᱱ ᱛᱟᱦᱮᱱᱟ ᱟᱨ ᱟᱞᱮᱨᱮᱱ ᱯᱞᱮᱭᱟᱨ ᱠᱟᱱᱟ ᱠᱚ᱾ ᱛᱚ ᱟᱞᱮ ᱠᱷᱮᱞ ᱫᱚ ᱦᱟᱸᱜ ᱪᱮᱛᱟᱱ ᱨᱮ ᱛᱟᱵᱚᱱ ᱠᱚᱢᱤᱴᱤᱭᱟᱜ ᱵᱮᱱᱟᱨ ᱨᱮ ᱛᱟᱦᱮᱸ ᱠᱟᱱᱟ ᱟᱨ ᱚᱸᱰᱮ ᱠᱷᱚᱱ ᱜᱮ ᱠᱷᱮᱞ ᱫᱚᱧ ᱧᱮᱞᱮᱫ ᱛᱟᱦᱮᱱᱟ᱾ ᱛᱚ ᱱᱚᱣᱟ ᱢᱤᱫᱴᱟᱝ ᱥᱚᱴ ᱞᱮᱫ ᱛᱟᱦᱮᱱ ᱜᱮᱭᱟ, ᱵᱟᱭ ᱜᱳᱞ ᱞᱮᱱᱟ᱾ ᱟᱨ ᱛᱚ ᱢᱮᱪ ᱫᱚ ᱦᱟᱸᱜ ᱯᱮᱱᱟᱞᱴᱤ ᱥᱚᱴ ᱛᱮᱞᱮ ᱦᱟᱨᱟᱣ ᱠᱟᱱᱟ ᱛᱟᱵᱚᱱ᱾ ᱟᱨ ᱚᱱᱟ ᱛᱮ ᱟᱨ ᱢᱤᱫᱴᱟᱝ ᱢᱮᱪ ᱫᱚ ᱦᱟᱸᱜ ᱚᱱᱟ ᱯᱷᱟᱭᱱᱮᱞ ᱞᱮ ᱠᱷᱮᱞ ᱠᱮᱫᱟ᱾ ᱛᱚ ᱵᱟᱨᱭᱟ, ᱢᱤᱫᱴᱟᱝ ᱢᱟᱲᱟᱝ ᱞᱮ ᱫᱟᱲᱮ ᱞᱮᱱᱟ, ᱛᱚ ᱚᱱᱟᱛᱮ ᱦᱟᱸᱜ ᱵᱟᱨᱭᱟ ᱜᱮᱢ ᱛᱟᱦᱮᱸ ᱠᱟᱱᱟ, ᱟᱨ ᱢᱤᱫᱴᱟᱝ ᱫᱚ ᱯᱷᱟᱭᱱᱮᱞ᱾ ᱛᱚ ᱴᱷᱤᱠ ᱜᱮᱭᱟ ᱛᱟᱵᱚᱱ᱾ जगन्नाथपुर के डिफेंडर को ना लेकिन जब गोल है डिफेंडर को कुछ ना कुछ हुआ होगा। इसको मॉडर्न टेक्निकल कहा जाता है। काफी दूर से बॉल को एरिया में डाला गया। 50 हेडर के जरिए निर्मल नायक का ᱟᱹᱰᱤ ᱱᱚᱰᱮ ᱦᱩᱭ ᱫᱟᱲᱮᱭᱟᱜᱼᱟ᱾ ᱯᱞᱮᱭᱟᱨ ᱥᱚᱸᱜᱮ ᱛᱮ ᱴᱤᱢ ᱨᱮ ᱡᱟᱫᱩ ᱡᱮᱥᱮ ᱦᱚᱴᱟᱛ ᱠᱚᱨᱮ ᱴᱤᱢ ᱠᱮ ᱥᱟᱛᱷ ᱱᱟᱦᱤᱸ ᱦᱳᱛᱤ᱾ सूरज को जो बेहतर प्लेयर के रूप में जाना जाता है, जिसको साफ नजर आ सूरज। এবার টিম কে বাদ যায়। তো সুনীল, শারিক মহিউদ্দিন, উসমান মোহাম্মদ, কলকাতা থেকে। रविंद्र जगन्नाथ टीम के कप्तान विश्वास मरांडी, ध्यान देंगे रेफरी। अगर ये समझ मिलेगा, आपको रेस्ट करने का अवसर मिला है, बार-बार से आपको रेडी रहने के लिए ᱱᱚᱣᱟ ᱫᱚᱵᱚᱱ ᱧᱮᱞ ᱫᱟᱲᱮᱭᱟᱜ ᱠᱟᱱᱟ, ᱟᱨ ᱱᱚᱣᱟ ᱫᱚ ᱱᱟᱦᱟᱜ ᱯᱷᱟᱭᱱᱮᱞ ᱠᱷᱮᱞ ᱠᱟᱱᱟ᱾ ᱟᱨ ᱯᱷᱟᱭᱱᱮᱞ ᱢᱮᱪ ᱨᱮᱭᱟᱜ ᱱᱟᱦᱟᱜ ᱡᱟᱦᱟᱸ ᱠᱚ ᱵᱚᱞᱚᱱᱟ, ᱢᱟᱱᱮ ᱜᱨᱟᱣᱩᱱᱰ ᱛᱮ, ᱚᱱᱟ ᱵᱟᱠᱷᱨᱟ ᱠᱟᱱᱟ ᱛᱟᱵᱚᱱ᱾ ᱚᱱᱟ ᱨᱮ ᱦᱟᱸᱜ ᱱᱤᱛᱚᱜ ᱞᱟᱭᱤᱱ ᱛᱮᱠᱚ ᱛᱤᱸᱜᱩ ᱟᱠᱟᱱᱟ ᱦᱟᱸᱜ, ᱡᱟᱦᱟᱸ ᱨᱮᱯᱷᱨᱤ ᱠᱚ ᱟᱨ ᱥᱟᱶᱛᱮ ᱠᱷᱤᱞᱟᱲᱤ᱾ ᱱᱩᱠᱩ ᱫᱚᱠᱚ ᱦᱩᱭᱩᱜ ᱠᱟᱱᱟ ᱦᱟᱸᱜ ᱢᱩᱨᱢᱩ ᱮᱱᱰ ᱢᱟᱱᱰᱤ ᱵᱨᱟᱫᱟᱨᱥ, ᱟᱨ ᱦᱟᱱᱟ ᱫᱷᱟᱨᱮ ᱫᱚ ᱦᱟᱸᱜ ᱥᱟᱱᱥᱤᱱ ᱮᱥ.ᱥᱤ. ᱵᱟᱥᱛᱟ᱾ ᱟᱨ ᱱᱩᱠᱩ ᱫᱚ ᱦᱟᱸᱜ ᱥᱟᱱᱥᱤᱱ ᱮᱥ.ᱥᱤ. ᱫᱚ ᱟᱞᱮᱨᱮᱱ ᱠᱷᱮᱞᱳᱰᱤᱭᱟᱹ ᱠᱚ ᱠᱟᱱᱟ᱾ ᱛᱚ ᱩᱱᱠᱩ ᱛᱟᱞᱟᱨᱮ ᱦᱟᱸᱜ ᱱᱚᱣᱟ ᱫᱚ ᱢᱮᱪ ᱞᱟᱹᱜᱤᱫ ᱛᱮ, ᱯᱷᱟᱭᱱᱮᱞ ᱢᱮᱪ ᱞᱟᱹᱜᱤᱫ ᱛᱮ ᱢᱚᱭᱫᱟᱱ ᱠᱚ ᱵᱚᱞᱚᱭᱮᱱᱟ᱾ ᱟᱨ ᱥᱟᱶᱛᱮ ᱦᱟᱛ ᱠᱚᱠᱚ ᱢᱤᱞᱟᱹᱣ ᱵᱟᱲᱟᱭᱟ ᱦᱟᱸᱜ ᱛᱟᱵᱚᱱ᱾ ᱟᱨ ᱪᱚᱞᱚ ᱚᱱᱟ ᱵᱚᱱ ᱧᱮᱞ ᱞᱮᱜᱮ᱾ मैदान में प्रवेश कर रहे हैं। ᱚᱢᱚᱱ ᱢᱟᱹᱪᱤ ᱨᱮ ᱟᱹᱰᱤᱜᱟᱱ ᱱᱮᱣᱛᱟ ᱠᱟᱱ ᱜᱟᱯᱟᱰᱤ ᱠᱚ ᱥᱟᱶᱛᱮ ᱢᱟᱹᱡᱷᱤ ᱵᱟᱵᱟ, ᱱᱟᱭᱠᱮ ᱵᱟᱵᱟ ᱠᱚ, ᱰᱷᱟᱸᱰᱟ ᱠᱚᱢᱚᱞ ᱟᱹᱛᱩ ᱨᱤᱱᱤᱡ ᱢᱟᱹᱡᱷᱤ ᱵᱟᱵᱟ ᱢᱟᱱᱚᱛᱟᱱ ᱥᱩᱨᱟᱱᱟᱢ ᱥᱚᱨᱮᱱ, ᱥᱟᱶ ᱨᱮ ᱢᱮᱱᱟᱜ ᱠᱤᱱᱟ ᱥᱨᱤ ᱥᱩᱱᱤ ᱟᱹᱛᱩ ᱢᱟᱹᱡᱷᱤ ᱵᱟᱵᱟ ᱢᱟᱱᱚᱛᱟᱱ ᱵᱩᱫᱷᱮᱥᱣᱚᱨ ᱥᱚᱨᱮᱱ ᱜᱚᱢᱠᱮ ᱛᱟᱹᱠᱤᱱ, ᱤᱱᱟᱹ ᱥᱟᱶ ᱨᱮ ᱢᱮᱱᱟᱜ ᱠᱤᱱᱟ ᱨᱟᱹᱣᱛᱟᱲᱟ ᱯᱚᱧᱪᱟᱭᱮᱛ ᱨᱤᱱᱤᱡ ᱯᱩᱨᱵᱚ ᱢᱩᱠᱷᱤᱭᱟᱹ ᱢᱟᱱᱚᱛᱟᱱ ᱥᱟᱨᱵᱚᱛ ᱢᱩᱨᱢᱩ ᱜᱚᱢᱠᱮ ᱛᱟᱹᱠᱤᱱ, ᱥᱟᱶ ᱨᱮ ᱢᱮᱱᱟᱜ ᱠᱤᱱᱟ ᱢᱟᱱᱚᱛᱟᱱ ᱵᱤᱦᱟᱨᱤ ᱠᱚᱨᱢᱟᱠᱟᱨ ᱜᱚᱢᱠᱮ ᱛᱟᱹᱠᱤᱱ, ᱥᱟᱶ ᱨᱮ ᱢᱮᱱᱟᱜ ᱠᱤᱱᱟ ᱢᱟᱱᱚᱛᱟᱱ ᱵᱟᱥᱛᱟ ᱥᱚᱨᱮᱱ ᱜᱚᱢᱠᱮ ᱛᱟᱹᱠᱤᱱ, ᱤᱱᱟᱹ ᱥᱟᱶᱛᱮ ᱢᱮᱱᱟᱜ ᱠᱤᱱᱟ ᱢᱟᱱᱚᱛᱟᱱ ᱠᱤᱥᱟᱱ ᱢᱟᱨᱰᱤ᱾ ᱜᱚᱴᱟ ᱨᱮ ᱡᱟᱦᱟᱸ ᱴᱤᱢ ᱵᱚᱱ ᱧᱮᱞᱮᱫ ᱠᱚᱣᱟ, ᱱᱩᱠᱩ ᱫᱚᱠᱚ ᱦᱩᱭᱩᱜ ᱠᱟᱱᱟ ᱥᱟᱱᱥᱟᱭᱤᱱ FC ᱵᱟᱥᱛᱟ ᱵᱟᱦᱱᱟᱜᱚᱲᱟ ᱴᱤᱢ ᱨᱮᱱ ᱠᱷᱮᱞᱳᱰ ᱠᱚ᱾ ᱡᱟᱦᱟᱸ ᱫᱚᱥᱟᱨ ᱯᱟᱦᱴᱟ ᱨᱮ ᱟᱨᱟᱜ ᱦᱮᱸᱫᱮ ᱢᱮᱥᱟ ᱡᱟᱹᱨᱥᱤ ᱨᱮ ᱡᱟᱦᱟᱸ ᱴᱤᱢ ᱵᱚᱱ ᱧᱮᱞᱮᱫ ᱠᱚᱣᱟ, ᱱᱩᱠᱩ ᱫᱚᱠᱚ ᱦᱩᱭᱩᱜ ᱠᱟᱱᱟ ᱢᱟᱨᱰᱤ ᱮᱱᱰ ᱢᱩᱨᱢᱩ FC ᱯᱤᱴᱷᱟᱹᱛᱤ ᱫᱟᱢᱯᱟᱲᱟ ᱴᱤᱢ ᱨᱮᱱ ᱠᱷᱮᱞᱳᱰ ᱠᱚ᱾ ᱱᱚᱣᱟ ᱠᱷᱮᱞᱳᱰ ᱨᱮ ᱡᱟᱦᱟᱸ ᱴᱤᱢ ᱠᱚ ᱡᱤᱛᱠᱟᱹᱨᱚᱜᱼᱟ, 30,000 ᱴᱟᱠᱟ ᱥᱤᱨᱯᱷᱟᱹ ᱥᱟᱶᱛᱮ ᱴᱨᱚᱯᱷᱤ ᱮᱢ ᱠᱟᱛᱮ ᱞᱮ ᱥᱟᱨᱦᱟᱣ ᱠᱚᱣᱟ᱾ ᱟᱨ ᱛᱟᱵᱚᱱ ᱦᱟᱸᱜ ᱱᱚᱰᱮ ᱦᱮᱡ ᱟᱠᱟᱱᱟᱞᱮ ᱡᱟᱦᱟᱸ ᱦᱟᱸᱜ ᱨᱟᱭᱟ ᱠᱞᱟᱵᱽ ᱠᱷᱚᱱ᱾ ᱟᱨ ᱱᱚᱰᱮ ᱱᱟᱦᱟᱜ ᱟᱞᱮ ᱫᱚ ᱥᱟᱢᱥᱩᱱ ᱮᱥᱠᱩᱞ ᱵᱟᱥᱲᱟ ᱥᱮᱫ ᱛᱮ ᱟᱞᱮ ᱯᱷᱟᱭᱱᱮᱞ ᱯᱨᱟᱭᱤᱡᱽ ᱨᱮᱱᱟᱜ ᱦᱚᱠᱫᱟᱨ ᱦᱩᱭ ᱠᱟᱱ ᱛᱟᱵᱚᱱᱟ᱾ ᱟᱨ ᱚᱱᱟ ᱛᱟᱵᱚᱱᱟ ᱴᱨᱚᱯᱷᱤ ᱦᱟᱱᱛᱮ ᱨᱮ ᱯᱷᱳᱴᱳ ᱠᱚ ᱠᱷᱤᱪᱟᱹᱜ ᱠᱟᱱ ᱛᱟᱵᱚᱱᱟ᱾ ᱟᱨ ᱤᱧ ᱨᱟᱹᱥᱠᱟᱹ ᱛᱮ ᱤᱧ ᱦᱤᱲᱤᱧ ᱠᱮᱫᱟ ᱠᱤ ᱵᱟᱝ ᱟᱞᱮ ᱯᱨᱚᱛᱷᱚᱢ ᱯᱨᱟᱭᱤᱡᱽ ᱞᱮ ᱧᱟᱢ ᱠᱟᱫᱟ, ᱵᱷᱤᱰᱤᱭᱳ ᱥᱩᱴ ᱢᱮᱱᱛᱮ᱾ ᱟᱨ ᱵᱟᱹᱧ ᱥᱩᱴ ᱟᱠᱟᱫ ᱛᱟᱦᱮᱱᱟ᱾ ᱟᱨ ᱮᱱᱟᱝ ᱠᱷᱮᱞ ᱠᱚᱧ ᱥᱩᱴ ᱟᱠᱟᱫ ᱛᱟᱵᱚᱱᱟ, ᱧᱮᱞ ᱯᱮ ᱠᱤᱪᱷᱩ ᱜᱟᱱ, ᱟᱨ ᱯᱮᱱᱟᱞᱴᱤ ᱥᱚᱴ ᱠᱚ ᱦᱟᱸᱜ᱾ ᱛᱚ ᱴᱷᱤᱠ ᱜᱮᱭᱟ, ᱟᱨ ᱱᱤᱛᱚᱜ ᱱᱟᱦᱟᱜ ᱟᱞᱮ ᱨᱮᱱ ᱠᱚᱲᱟ ᱠᱚ ᱪᱮᱫ ᱠᱚ ᱢᱮᱱᱮᱫ ᱦᱚᱪᱚᱭᱮᱫ ᱦᱟᱸᱜ, ᱠᱩᱞᱤ ᱠᱚ ᱪᱮᱫ ᱞᱮᱠᱟ ᱵᱩᱡᱷᱟᱹᱜ ᱠᱟᱱᱟ, ᱨᱟᱹᱥᱠᱟᱹ ᱥᱮ ᱵᱟᱝ ᱫᱟᱲᱮ ᱠᱟᱛᱮ ᱱᱟᱦᱟᱜ᱾ ᱤᱧ ᱦᱟᱯᱮ᱾ ᱟᱯᱮ ᱟᱭᱯᱷᱳᱱ ᱚᱠᱟᱭᱮᱱᱟ? ᱱᱚᱣᱟ ᱭᱟ᱾ ᱚᱱᱟ ᱛᱮ ᱱᱤᱛᱚᱜ ᱤᱥᱤᱲ ᱵᱤᱱ᱾ ᱪᱤᱡᱽ, ᱢᱮᱠᱥ ᱯᱷᱨᱮᱥ ᱠᱟ ᱠᱟᱢᱟᱞ᱾ ᱪᱮᱫ ᱞᱮᱠᱟ ᱵᱩᱡᱷᱟᱹᱣᱮᱫᱼᱟ ᱡᱤᱛᱟᱹᱣ ᱠᱟᱛᱮ? ᱴᱷᱤᱠ ᱜᱮᱭᱟ᱾ ᱱᱩᱭ ᱨᱮᱭᱟᱜ ᱢᱮᱪ ᱚᱯᱷ the series ᱮ ᱧᱟᱢ ᱠᱟᱫᱟ ᱱᱚᱣᱟ ᱫᱮᱵ᱾ ᱪᱮᱫ ᱞᱮᱠᱟ ᱵᱩᱡᱷᱟᱹᱣᱮᱫᱼᱟ ᱫᱮᱵ? ᱟᱹᱰᱤ ᱠᱷᱩᱥᱤ ᱞᱤᱧ ᱵᱩᱡᱷᱟᱹᱣᱮᱫᱼᱟ, ᱟᱹᱰᱤ ᱠᱷᱩᱥᱤ ᱥᱮ? ᱠᱷᱩᱥᱤ᱾ ᱵᱟᱭᱟᱱ ᱱᱟᱦᱤᱸ ᱠᱟᱨ ᱥᱟᱠᱛᱟ᱾ ᱟᱪᱪᱷᱟ, ᱴᱷᱤᱠ ᱜᱮᱭᱟ᱾ ᱟᱨ ᱛᱚᱵᱮ ᱴᱷᱤᱠ ᱜᱮᱭᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱢᱮᱱᱮᱡᱟᱨ᱾ ᱴᱷᱤᱠ ᱜᱮᱭᱟ᱾ ᱢᱮᱱᱮᱡᱟᱨ ᱟᱹᱰᱤ ᱱᱟᱯᱟᱭ᱾ ᱟᱨᱚ ᱱᱟᱯᱟᱭ ᱛᱮᱜᱮ ᱞᱮ ᱠᱷᱮᱞ ᱠᱮᱜᱼᱟ, ᱱᱚᱝᱠᱟ ᱜᱮ ᱟᱨᱚ ᱡᱤᱛᱠᱟᱹᱨ ᱟᱛᱮ ᱜᱮᱞᱮ ᱨᱩᱣᱟᱹᱲ ᱢᱟ᱾ ᱡᱟᱹᱥᱛᱤ ᱵᱟᱹᱞᱤᱧ ᱞᱟᱹᱭᱟ᱾ ᱴᱷᱤᱠ ᱜᱮᱭᱟ᱾ ᱥᱟᱱᱟᱢ ᱠᱚᱜᱮ ᱡᱚᱦᱟᱨ᱾ ᱡᱚᱦᱟᱨ᱾ ᱟᱹᱰᱤ ᱧᱤᱫᱟᱹᱭᱮᱱᱟ, ᱛᱚ ᱠᱟᱨᱤᱵ ᱵᱟᱡᱟᱣᱮᱱᱟ 9:30 ᱵᱟᱡᱮ ᱦᱩᱭᱱᱟ᱾ ᱦᱩᱭᱩᱜ ᱠᱟᱱᱟ ᱛᱚ᱾ ᱡᱚᱦᱟᱨ ᱜᱮ᱾ ᱟᱨ ᱮᱱ ᱦᱤᱞᱳᱜ ᱫᱚ ᱯᱩᱨᱟᱹ ᱧᱤᱫᱟᱹᱭᱮᱱᱟ, 9:30 ᱵᱟᱡᱮ ᱦᱩᱭᱱᱟ, ᱫᱟᱲᱮ ᱠᱟᱛᱮ ᱟᱹᱰᱤ ᱨᱟᱹᱥᱠᱟᱹ ᱵᱩᱡᱷᱟᱹᱣᱮᱱᱟ ᱛᱟᱦᱮᱱᱟ᱾ ᱟᱨ ᱤᱱᱟᱹ ᱯᱚᱨᱮ ᱵᱷᱤᱰᱤᱭᱳ ᱵᱟᱝ ᱛᱮᱭᱟᱨ ᱦᱩᱭ ᱞᱮᱱᱟ᱾ ᱛᱚ ᱱᱚᱣᱟ ᱵᱷᱤᱰᱤᱭᱳ ᱫᱚ ᱦᱟᱸᱜ ᱡᱟᱹᱥᱛᱤ ᱵᱟᱹᱧ ᱡᱤᱞᱤᱧᱟ, ᱛᱚ ᱱᱚᱰᱮ ᱜᱤᱧ ᱢᱩᱪᱟᱹᱫ ᱠᱟᱜ ᱠᱟᱱ ᱛᱟᱵᱚᱱᱟ᱾ ᱛᱚ ᱴᱷᱤᱠ ᱜᱮᱭᱟ, ᱢᱟ ᱮᱱᱠᱷᱟᱱ ᱥᱟᱱᱟᱢ ᱠᱚ ᱤᱧ ᱯᱟᱦᱴᱟ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾